ᱥᱟᱱᱟᱢ ᱜᱟᱛᱮ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱮᱦᱮᱧ ᱫᱚ ᱜᱟᱛᱮ ᱠᱚ, ᱟᱯᱮ ᱠᱚ ᱞᱟᱹᱜᱤᱫ ᱢᱤᱫᱴᱟᱝ ᱱᱟᱣᱟ ᱵᱷᱤᱰᱤᱭᱳᱧ ᱟᱹᱜᱩ ᱟᱠᱟᱫᱼᱟ, ᱡᱟᱦᱟᱸ ᱠᱤ ᱟᱵᱚ ᱢᱳᱵᱟᱭᱤᱞ ᱨᱮ ᱢᱮᱱᱟᱜᱼᱟ ᱞᱚᱠ ᱵᱚᱴᱚᱢ, ᱚᱱᱟ ᱚᱛᱟ ᱚᱛᱟ ᱛᱮ ᱵᱤᱨᱚᱠᱛᱚᱜ ᱠᱟᱱᱟ ᱵᱚᱱ᱾ ᱛᱚ ᱚᱱᱟ ᱵᱤᱨᱚᱠᱛᱚ ᱟᱨ ᱵᱟᱝ ᱦᱩᱭᱩᱜᱼᱟ᱾ ᱡᱟᱦᱟᱸ ᱠᱤ ᱟᱵᱚ ᱰᱤᱥᱯᱞᱮ ᱪᱮᱛᱟᱱ ᱨᱮ ᱟᱨ ᱵᱟᱝᱢᱟ ᱥᱠᱨᱤᱱ ᱪᱮᱛᱟᱱ ᱨᱮ ᱰᱚᱵᱚᱞ ᱴᱚᱪ ᱵᱚᱱ ᱢᱟᱨᱟᱣ ᱞᱮᱠᱷᱟᱱ ᱰᱤᱥᱯᱞᱮ ᱚᱱᱚᱜᱼᱟ, ᱟᱨ ᱰᱚᱵᱚᱞ ᱴᱚᱪ ᱵᱚᱱ ᱢᱟᱨᱟᱣ ᱞᱮᱠᱷᱟᱱ ᱰᱤᱥᱯᱞᱮ ᱚᱯᱷᱚᱜᱼᱟ᱾ ᱛᱚ ᱱᱚᱝᱠᱟᱱ ᱵᱷᱤᱰᱤᱭᱳ ᱜᱮ ᱱᱟᱦᱟᱜ ᱤᱧ ᱟᱹᱜᱩ ᱟᱠᱟᱫᱼᱟ᱾ ᱟᱯᱮ ᱛᱟᱵᱚᱱ ᱚᱠᱟ ᱞᱮᱠᱟ ᱯᱮ ᱠᱚᱨᱟᱣ ᱞᱮᱠᱷᱟᱱ ᱟᱯᱮ ᱚᱱᱟ ᱯᱮ ᱠᱚᱨᱟᱣ ᱫᱟᱲᱮᱭᱟᱜᱼᱟ, ᱟᱨ ᱰᱚᱵᱚᱞ ᱴᱚᱪ ᱠᱟᱛᱮᱫ ᱟᱯᱮ ᱥᱠᱨᱤᱱ ᱯᱮ ᱚᱱᱟ, ᱥᱠᱨᱤᱱ ᱯᱮ ᱚᱯᱷᱟ᱾ ᱛᱚ ᱜᱟᱛᱮ ᱠᱚ, ᱵᱷᱤᱰᱤᱭᱳ ᱮᱦᱚᱵ ᱢᱟᱲᱟᱝ ᱨᱮ ᱱᱤᱱᱟᱹᱜ ᱤᱧ ᱞᱟᱹᱭ ᱟᱵᱚᱱᱟ᱾ ᱟᱨ ᱡᱩᱫᱤ ᱱᱚᱣᱟ ᱵᱷᱤᱰᱤᱭᱳ ᱛᱟᱵᱚᱱ ᱯᱮ ᱠᱩᱥᱤᱭᱟᱜᱼᱟ, ᱮᱱᱠᱷᱟᱱ ᱢᱤᱫᱴᱮᱡ ᱞᱟᱭᱤᱠ ᱟᱯᱮ, ᱟᱨ ᱯᱮ ᱥᱮᱭᱟᱨᱟ, ᱟᱨ ᱯᱮ ᱠᱚᱢᱮᱱᱴᱟ᱾ ᱟᱨ ᱡᱩᱫᱤ ᱱᱟᱣᱟ ᱜᱮ ᱡᱩᱫᱤ ᱱᱚᱣᱟ ᱪᱮᱱᱮᱞ ᱛᱮᱵᱚᱱ ᱦᱤᱡᱩᱜ ᱠᱟᱱᱟ, ᱮᱱᱠᱷᱟᱱ ᱱᱚᱣᱟ ᱪᱮᱱᱮᱞ ᱯᱮ ᱥᱟᱵᱥᱠᱨᱟᱭᱤᱵᱽ ᱠᱟᱜᱼᱟ᱾ ᱥᱟᱵᱥᱠᱨᱟᱭᱤᱵᱽ ᱠᱟᱜᱼᱟ ᱯᱮ, ᱱᱚᱣᱟ ᱟᱯᱮᱭᱟᱜ ᱵᱮᱱᱤᱯᱷᱤᱴ ᱦᱤᱡᱩᱜᱼᱟ᱾ ᱤᱧ ᱡᱟᱦᱟᱸ ᱛᱤᱨᱮ ᱱᱟᱣᱟ ᱱᱟᱣᱟ ᱵᱷᱤᱰᱤᱭᱳᱧ ᱟᱲᱟᱜᱟ, ᱩᱱ ᱡᱚᱦᱚᱜ ᱟᱯᱮ ᱢᱟᱲᱟᱝ ᱧᱮᱞ ᱨᱮᱭᱟᱜ ᱫᱟᱣ ᱯᱮ ᱤᱫᱤᱭᱟ᱾ ᱛᱚ ᱫᱮᱞᱟ ᱵᱚᱱ ᱛᱚᱵᱮ ᱟᱹᱰᱤᱜᱟᱱ ᱵᱟᱵᱚᱱ ᱵᱤᱞᱚᱢᱟ, ᱟᱵᱚ ᱚᱱᱟ ᱵᱷᱤᱰᱤᱭᱳ ᱜᱮᱵᱚᱱ ᱮᱛᱚᱦᱚᱵ ᱞᱮᱜᱮ᱾ ᱛᱚ ᱧᱮᱞ ᱯᱮ, ᱟᱯᱮᱭᱟᱜ ᱢᱳᱵᱟᱭᱤᱞ ᱨᱮ ᱥᱮᱱᱚᱜ ᱯᱮ ᱤᱧ ᱞᱮᱠᱟᱜᱮ ᱥᱮᱴᱤᱝ ᱛᱮ, ᱥᱮᱴᱤᱝ ᱨᱮ ᱠᱞᱤᱠ ᱯᱮ ᱛᱟᱵᱚᱱ᱾ ᱥᱮᱴᱤᱝ ᱨᱮᱯᱮ ᱠᱞᱤᱠ ᱠᱮᱫ ᱯᱚᱨᱮ ᱥᱟᱨᱪ ᱨᱮ ᱥᱟᱨᱪ ᱯᱮ ᱛᱟᱵᱚᱱ DOUBLE, double tap to screen. ᱟᱯᱮ ᱚᱸᱰᱮ ᱛᱟᱵᱚᱱ ᱠᱞᱤᱠ ᱯᱮ᱾ ᱚᱸᱰᱮ ᱯᱮ ᱠᱞᱤᱠ ᱠᱮᱫ ᱯᱚᱨᱮ ᱱᱚᱰᱮ ᱦᱤᱡᱩᱜᱼᱟ double tap to screen, on ᱯᱮ᱾ ᱛᱚ ᱱᱚᱜᱼᱚᱭ ᱱᱤᱛᱚᱜ ᱡᱟᱦᱟᱸ ᱞᱮᱠᱟ ᱱᱟᱦᱟᱜ ᱤᱧ ᱚᱱ ᱮᱜᱼᱟ, ᱚᱱ ᱠᱮᱫ ᱠᱷᱟᱱ ᱯᱮ ᱟᱯᱮᱭᱟᱜ ᱢᱳᱵᱟᱭᱤᱞ ᱨᱮ ᱥᱠᱨᱤᱱ ᱪᱮᱛᱟᱱ ᱨᱮ ᱰᱚᱵᱚᱞ ᱴᱚᱪ ᱯᱮ ᱢᱟᱨᱟᱣ ᱞᱮᱠᱷᱟᱱ ᱥᱠᱨᱤᱱ ᱨᱮᱭᱟᱜ ᱞᱟᱭᱤᱴ ᱡᱩᱞᱩᱜᱼᱟ, ᱟᱨ ᱰᱚᱵᱚᱞ ᱴᱚᱪ ᱯᱮ ᱢᱟᱨᱟᱣ ᱞᱮᱠᱷᱟᱱ ᱥᱠᱨᱤᱱ ᱨᱮᱭᱟᱜ ᱞᱟᱭᱤᱴ ᱚᱯᱷᱚᱜᱼᱟ᱾ ᱛᱚ ᱟᱯᱮ ᱛᱟᱵᱚᱱ ᱠᱳᱱᱳᱥᱤ ᱞᱚᱠ ᱵᱚᱴᱚᱢ ᱚᱛᱟ ᱞᱟᱹᱜᱤᱫ ᱫᱚ ᱵᱟᱝ ᱦᱩᱭᱩᱜᱼᱟ᱾ ᱡᱩᱫᱤ ᱱᱚᱣᱟ ᱟᱯᱮᱭᱟᱜ ᱛᱟᱯᱮ ᱚᱯᱷ ᱜᱮ ᱛᱟᱦᱮᱸ ᱠᱚᱜᱼᱟ, ᱮᱱᱠᱷᱟᱱ ᱫᱚ ᱟᱯᱮ ᱥᱠᱨᱤᱱ ᱴᱚᱪ ᱛᱮᱫᱚ ᱵᱟᱝ ᱚᱱᱚᱜᱼᱟ ᱟᱨ ᱥᱠᱨᱤᱱ ᱴᱚᱪ ᱛᱮᱫᱚ ᱵᱟᱝ ᱚᱯᱷᱚᱜᱼᱟ᱾ ᱱᱚᱣᱟ ᱫᱚ ᱞᱚᱠ ᱵᱚᱴᱚᱢ ᱮᱱᱟᱝ ᱥᱠᱨᱤᱱ ᱚᱱᱚᱜᱼᱟ, ᱥᱠᱨᱤᱱ ᱚᱯᱷᱚᱜᱼᱟ᱾ ᱡᱩᱫᱤ ᱱᱚᱣᱟ ᱯᱮ ᱚᱱ ᱠᱟᱜᱼᱟ, ᱮᱱᱠᱷᱟᱱ ᱫᱚ ᱟᱯᱮ ᱥᱠᱨᱤᱱ ᱪᱮᱛᱟᱱ ᱨᱮ ᱰᱚᱵᱚᱞ ᱴᱚᱪ ᱢᱟᱨᱟᱣ ᱛᱮᱜᱮ ᱥᱠᱨᱤᱱ ᱚᱱᱚᱜᱼᱟ, ᱰᱚᱵᱚᱞ ᱴᱚᱪ ᱢᱟᱨᱟᱣ ᱛᱮᱜᱮ ᱥᱠᱨᱤᱱ ᱚᱯᱷᱚᱜᱼᱟ᱾ ᱛᱚ ᱧᱮᱞ ᱠᱮᱜᱼᱟ ᱯᱮ, ᱵᱟᱰᱟᱭ ᱠᱮᱜᱼᱟ ᱯᱮ, ᱪᱮᱫ ᱮᱱᱟ ᱯᱮ᱾ ᱛᱚ ᱱᱤᱦᱟᱹᱛᱤ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱜᱮᱭᱟ ᱯᱟᱞᱮᱧ ᱵᱟᱰᱟᱭ ᱜᱮᱭᱟ, ᱟᱨ ᱱᱤᱦᱟᱹᱛᱤ ᱢᱤᱢᱤᱫᱴᱮᱡ ᱞᱟᱭᱤᱠ ᱟᱯᱮ ᱟᱨ ᱠᱚᱢᱮᱱᱴ ᱟᱯᱮ᱾ ᱟᱨ ᱜᱟᱛᱮ ᱠᱚᱴᱷᱮᱱ ᱯᱮ ᱥᱮᱭᱟᱨᱟ, ᱡᱟᱦᱟᱸᱭ ᱠᱚ ᱵᱟᱝ ᱠᱚ ᱵᱟᱲᱟᱭ ᱫᱟᱲᱮᱭᱟᱜ ᱠᱟᱱᱟ, ᱵᱟᱝ ᱠᱚ ᱴᱷᱤᱠᱟᱹ ᱫᱟᱲᱮᱭᱟᱜ ᱠᱟᱱᱟ, ᱟᱯᱮ ᱥᱮᱭᱟᱨ ᱠᱟᱛᱮ ᱯᱮ ᱵᱟᱲᱟᱭ ᱦᱚᱪᱚ ᱠᱚᱣᱟ᱾ ᱟᱨ ᱡᱟᱦᱟᱸᱭ ᱜᱮ ᱱᱟᱣᱟ ᱜᱮᱯᱮ ᱦᱮᱡ ᱟᱠᱟᱱᱟ, ᱮᱱᱠᱷᱟᱱ ᱱᱚᱣᱟ ᱪᱮᱱᱮᱞ ᱯᱮ ᱥᱟᱵᱥᱠᱨᱟᱭᱤᱵᱽ ᱠᱟᱜᱼᱟ᱾ ᱛᱚᱵᱮ ᱜᱟᱛᱮ ᱠᱚ, ᱛᱮᱦᱮᱧ ᱫᱚ ᱱᱤᱱᱟᱹᱜ ᱜᱮ᱾ ᱢᱟ ᱛᱟᱦᱮᱱ ᱠᱟᱹᱱᱟᱹᱧ ᱛᱚᱵᱮ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱥᱟᱹᱜᱩᱱ ᱥᱟᱨᱦᱟᱣ᱾